ᱵᱟᱯᱞᱟᱧ ᱵᱩᱦᱱᱤᱭᱟ ᱞᱮ᱾ ᱛᱩᱲ ᱛᱩᱲ ᱛᱟᱞᱮ ᱫᱟᱨᱮ ᱟᱯᱮ ᱯᱮ ᱛᱟᱹᱲᱤ ᱵᱟᱞᱟᱧ ᱵᱩᱦᱱᱤᱭᱟ ᱞᱮ᱾ ᱦᱮᱞᱳ ᱯᱷᱨᱮᱱᱰ, ᱥᱟᱱᱟᱢ ᱠᱚᱜᱮ ᱡᱚᱦᱟᱨ ᱜᱮ᱾ ᱟᱵᱚ ᱵᱚᱱ ᱧᱮᱞ ᱠᱮᱫᱟ ᱛᱩᱲ ᱛᱩᱲ ᱥᱟᱱᱛᱷᱟᱞᱤ ᱵᱷᱤᱰᱤᱭᱳ, ᱡᱟᱦᱟᱸ ᱥᱴᱮᱯ ᱤᱞᱤᱭᱟᱥ ᱢᱟᱨᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮᱠᱚ ᱟᱯᱞᱳᱰ ᱠᱟᱫᱟ᱾ ᱚᱱᱟ ᱡᱮᱞᱮᱠᱟ 2 ᱫᱤᱱ ᱨᱮ 1 ᱢᱤᱞᱤᱭᱚᱱ ᱦᱩᱭᱱᱟ, ᱢᱟᱢᱩᱞᱤ ᱫᱚ ᱵᱟᱝ ᱠᱟᱱᱟ᱾ ᱱᱚᱣᱟ ᱫᱚ ᱮᱠᱮᱱ ᱚᱰᱤᱭᱮᱱᱥᱟᱜ ᱠᱟᱢᱟᱞ ᱠᱟᱱᱟ᱾ ᱵᱚᱞᱮ ᱥᱟᱯᱳᱨᱴ ᱢᱮᱱᱟᱜ ᱠᱟᱜ ᱛᱮ ᱵᱚᱞᱮ 1 ᱢᱤᱞᱤᱭᱚᱱ ᱦᱩᱭ ᱜᱚᱫ ᱞᱮᱱᱟ᱾ ᱥᱮ ᱥᱮᱨᱮᱧ ᱦᱚᱸ ᱤᱱᱟᱹᱜ ᱨᱳᱢᱟᱱᱴᱤᱠ ᱟᱸᱡᱚᱢᱚᱜ ᱠᱟᱱᱟ᱾ ᱤᱧ ᱦᱚᱸ ᱯᱮ ᱯᱩᱱ ᱫᱷᱟᱣ ᱤᱧ ᱟᱸᱡᱚᱢ ᱠᱮᱫᱟ, ᱥᱮ ᱯᱮ ᱯᱩᱱ ᱫᱷᱟᱣ ᱪᱮᱫ ᱱᱤᱛᱚᱜ ᱦᱚᱸ ᱟᱸᱡᱚᱢᱮᱫ ᱠᱟᱱ ᱛᱟᱦᱮᱸᱫ ᱜᱮᱭᱟ᱾ ᱮᱵᱚᱝ ᱮᱠᱫᱚᱢ ᱠᱷᱟᱛᱨᱟ ᱟᱹᱭᱠᱟᱹᱜ ᱠᱟᱱᱟ᱾ ᱟᱨ ᱮᱠᱴᱚᱨ ᱟᱨ ᱮᱠᱴᱨᱮᱥ ᱦᱚᱸ ᱵᱚᱞᱮ ᱠᱚ ᱯᱩᱨᱟᱹ ᱵᱚᱞᱮ ᱠᱚ ᱮᱠᱫᱚᱢ ᱨᱤᱭᱮᱞᱤ ᱞᱮᱠᱟ ᱜᱮᱠᱚ ᱯᱟᱴ ᱠᱟᱫᱟ ᱥᱮ ᱤᱭᱟᱹᱣ ᱠᱟᱫᱟ, ᱮᱠᱥᱮᱱ ᱠᱚ ᱮᱢ ᱠᱟᱫᱟ᱾ ᱟᱨ ᱱᱚᱣᱟ ᱨᱮᱢᱟ ᱵᱟᱲᱟᱭ ᱜᱮᱭᱟᱵᱚᱱ ᱡᱚᱛᱚ ᱜᱮ ᱥᱩᱯᱟᱨ ᱥᱴᱟᱨ ᱠᱟᱱᱟ ᱠᱚ, ᱤᱞᱤᱭᱟᱥ ᱢᱟᱨᱟᱱᱰᱤ ᱟᱨ ᱯᱚᱝᱠᱚᱡᱽ ᱢᱩᱨᱢᱩ ᱟᱨ ᱜᱟᱝᱜᱟ ᱟᱨ ᱢᱟᱢᱩᱱᱤ ᱠᱚ, ᱩᱱᱠᱩ ᱠᱚ ᱥᱩᱯᱟᱨ ᱥᱴᱟᱨ ᱜᱮᱠᱚ ᱱᱤᱭᱟᱹ ᱨᱮᱠᱚ ᱤᱭᱟᱹᱣ ᱠᱟᱫᱟ᱾ ᱟᱨ ᱡᱚᱛᱚ ᱜᱮᱠᱚ ᱥᱩᱯᱟᱨ ᱥᱴᱟᱨ ᱠᱟᱱᱟ᱾ ᱱᱚᱭᱚᱱ ᱢᱟᱨᱟᱱᱰᱤ ᱦᱚᱸ, ᱩᱱᱤ ᱦᱚᱸ ᱠᱮᱢᱮᱨᱟᱢᱮᱱ ᱨᱮᱱ ᱤᱭᱟᱹ ᱠᱟᱱᱟᱭ᱾ ᱟᱨ ᱥᱴᱮᱯᱟᱱ ᱢᱟᱵᱚᱱ ᱵᱟᱲᱟᱭ ᱜᱮ, ᱩᱱᱤ ᱢᱟ ᱥᱤᱝᱜᱟᱨ ᱠᱟᱱᱟᱭ ᱯᱩᱨᱟᱹ ᱮᱠᱫᱚᱢ, ᱚᱱᱮ ᱡᱷᱟᱲᱠᱷᱚᱸᱰ ᱫᱤᱥᱚᱢ ᱢᱟᱭ ᱫᱩᱞ ᱫᱩᱞᱟᱹᱣ ᱟᱠᱟᱫ᱾ ᱟᱨ ᱱᱚᱝᱠᱟ ᱱᱤᱭᱟᱹ ᱫᱚ, ᱱᱤᱭᱟᱹ ᱟᱵᱚ ᱱᱤᱭᱟᱹ ᱥᱮᱨᱮᱧ ᱮᱢᱚᱱᱮ ᱫᱩᱞ ᱫᱩᱞᱟᱹᱣ ᱠᱟᱫᱟ ᱵᱚᱞᱮ᱾ ᱟᱨ ᱱᱚᱝᱠᱟᱱᱟᱜ ᱥᱮᱨᱮᱧ ᱫᱚ ᱵᱚᱞᱮ ᱱᱤᱭᱟᱹ 19 ᱟᱨ 20 ᱨᱮᱱᱟᱜ ᱫᱚ ᱱᱤᱭᱟᱹ ᱜᱮ ᱴᱚᱯ ᱥᱮᱨᱮᱧ ᱦᱩᱭ ᱠᱟᱱᱟ᱾ ᱟᱨ ᱪᱮᱫᱟᱜ ᱥᱮ 2 ᱫᱤᱱ ᱨᱮᱜᱮ 1 ᱢᱤᱞᱤᱭᱚᱱ ᱦᱩᱭᱩᱜᱼᱟ᱾ ᱟᱨ ᱚᱠᱟᱴᱟᱜ ᱢᱤᱞᱤᱭᱚᱱ ᱛᱮ ᱵᱟᱭ ᱛᱤᱭᱟᱹᱜ ᱠᱟᱫᱟᱭ, 10 ᱞᱟᱠᱷ, ᱚᱱᱮ ᱠᱚ ᱢᱮᱱ ᱞᱮᱠᱟ 10 ᱞᱟᱠᱷ, ᱟᱨ ᱤᱭᱩᱴᱩᱵᱽ ᱵᱷᱟᱥᱟ ᱛᱮᱫᱚ ᱢᱤᱞᱤᱭᱚᱱ, ᱦᱮᱸ ᱥᱮ ᱵᱟᱝ? ᱟᱫᱚ ᱚᱱᱮ ᱚᱱᱠᱟ ᱜᱮ ᱚᱞ ᱦᱩᱭᱩᱜᱼᱟ ᱥᱮᱨᱮᱧ ᱦᱚᱸ ᱟᱨ ᱵᱷᱤᱰᱤᱭᱳ ᱦᱚᱸ, ᱛᱚᱵᱮ ᱟᱱᱟᱜ ᱜᱮ ᱦᱩᱭᱩᱜᱼᱟ᱾ ᱟᱨ ᱱᱤᱭᱟᱹ ᱡᱟᱦᱟᱸᱭ ᱚᱞ ᱠᱟᱜ, ᱩᱱᱤ ᱦᱚᱸ ᱟᱹᱰᱤ ᱫᱤᱞ ᱠᱷᱚᱱ ᱥᱟᱨᱦᱟᱣ ᱫᱮ ᱠᱟᱱᱟ ᱟᱨ ᱥᱟᱨᱦᱟᱣᱤᱧ ᱮᱢᱟᱭ ᱠᱟᱱᱟ, ᱪᱮᱫᱟᱜ ᱥᱮ ᱩᱱᱤ ᱱᱚᱝᱠᱟ ᱵᱟᱞᱟᱭᱟ ᱥᱮᱨᱮᱧᱮ ᱚᱞ ᱠᱟᱫᱟ, ᱦᱮᱸ ᱥᱮ ᱵᱟᱝ? ᱡᱟᱦᱟᱸᱭ ᱫᱚᱭ ᱦᱩᱭᱩᱜ ᱠᱟᱱᱟ ᱥᱩᱫᱤᱯ ᱦᱟᱸᱥᱫᱟ, ᱱᱚᱣᱟ ᱥᱮᱨᱮᱧ ᱫᱚᱭ ᱛᱩᱲ ᱛᱩᱲ ᱫᱚᱭ ᱚᱞ ᱟᱠᱟᱫᱟ᱾ ᱴᱷᱤᱠ ᱜᱮᱭᱟ, ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱛᱚ ᱞᱟᱭᱤᱠ ᱟᱨ ᱥᱮᱭᱟᱨ ᱟᱨ ᱠᱚᱢᱮᱱᱴ ᱛᱟᱵᱚᱱ ᱯᱮ, ᱟᱨ ᱥᱟᱶᱛᱮ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱟᱵᱚᱱ᱾ ᱴᱷᱤᱠ ᱜᱮᱭᱟ ᱜᱟᱛᱮ ᱠᱚ, ᱱᱚᱰᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱮᱫᱟ᱾